ᱴᱳᱞ ᱴᱮᱠᱥ ᱠᱷᱚᱱ ᱮᱛᱚᱦᱚᱵ ᱠᱟᱛᱮ ᱤᱥᱤᱱ ᱵᱟᱥᱟᱝ ᱨᱮᱱᱟᱜ ᱜᱮᱥ ᱨᱮᱱᱟᱜ ᱜᱚᱱᱚᱝ ᱦᱚᱸ ᱵᱟᱹᱲᱛᱤᱜᱼᱟ ᱥᱮᱯᱴᱮᱢᱵᱚᱨ 1 ᱠᱷᱚᱱᱟᱜ, ᱟᱨ ᱮᱴᱠᱮᱴᱚᱬᱮ ᱨᱮ ᱧᱩᱨᱩᱜᱼᱟ ᱥᱟᱫᱷᱟᱨᱚᱱ ᱦᱚᱲ᱾ ᱧᱮᱞ ᱧᱮᱞᱛᱮ ᱢᱩᱪᱟᱹᱫ ᱮᱱᱟ ᱚᱜᱚᱥᱴ ᱪᱟᱸᱫᱚ, ᱟᱨ ᱢᱤᱫ ᱧᱤᱫᱟᱹ ᱟᱸᱜᱟ ᱞᱮᱱᱠᱷᱟᱱ ᱜᱮ ᱮᱛᱚᱦᱚᱵᱚᱜᱼᱟ 1 ᱥᱮᱯᱴᱮᱢᱵᱚᱨ᱾ ᱟᱨ ᱱᱚᱝᱠᱟᱱ ᱦᱟᱞᱚᱛ ᱨᱮ ᱟᱹᱰᱤ ᱜᱟᱱ ᱦᱚᱲ ᱵᱟᱲᱟᱭ ᱛᱚᱨᱟ ᱢᱟᱲᱟᱝ ᱠᱷᱚᱱ ᱜᱮ ᱟᱠᱚᱣᱟᱜ ᱡᱟᱹᱨᱩᱲᱟᱱᱟᱜ ᱡᱤᱱᱤᱥ ᱯᱟᱹᱛᱤ ᱥᱴᱳᱨ ᱞᱟᱹᱜᱤᱫ ᱛᱮᱠᱚ ᱤᱫᱤ ᱡᱚᱝ ᱟᱠᱟᱱᱟ᱾ ᱟᱨ ᱢᱮᱱᱠᱷᱟᱱ ᱥᱟᱱᱟᱢ ᱠᱚᱣᱟᱜ ᱵᱟᱲᱟᱭ ᱞᱟᱹᱠᱛᱤ ᱢᱮᱱᱟᱜ ᱟᱠᱟᱫᱟ, ᱥᱮᱯᱴᱮᱢᱵᱚᱨ ᱠᱷᱚᱱ ᱵᱷᱤᱱᱟᱹ ᱵᱷᱤᱱᱟᱹ ᱵᱷᱟᱵᱽᱛᱮ ᱥᱟᱱᱟᱢ ᱠᱤᱪᱷᱩ ᱠᱚᱨᱮᱱᱟᱜ ᱜᱮ ᱵᱚᱫᱚᱞᱚᱜᱼᱟ᱾ ᱟᱨ ᱡᱟᱦᱟᱸ ᱠᱚ ᱵᱚᱫᱚᱞᱚᱜᱼᱟ, ᱚᱱᱟ ᱠᱚ ᱞᱟᱹᱜᱤᱫ ᱛᱮ ᱮᱴᱠᱮᱴᱚᱬᱮ ᱨᱮᱠᱚ ᱧᱩᱨᱩᱜᱼᱟ ᱡᱚᱱᱚᱥᱟᱫᱷᱟᱨᱚᱱ᱾ ᱟᱨ ᱥᱩᱛᱨᱚ ᱢᱟᱨᱯᱷᱚᱛ ᱵᱟᱲᱟᱭᱚᱜ ᱠᱟᱱᱟ ᱡᱮ ᱥᱮᱯᱴᱮᱢᱵᱚᱨ ᱪᱟᱸᱫᱚ ᱯᱩᱭᱞᱩ ᱥᱮᱫ ᱠᱷᱚᱱ ᱜᱮ ᱫᱟᱢ ᱵᱟᱹᱲᱛᱤᱜᱼᱟ ᱜᱮᱥ ᱥᱤᱞᱤᱱᱰᱟᱨᱟᱜ ᱜᱚᱱᱚᱝ᱾ ᱚᱱᱟ ᱥᱟᱶ ᱥᱟᱶᱛᱮ ᱟᱹᱰᱤ ᱜᱟᱱ ᱠᱟᱥᱴᱚᱢᱟᱨ ᱥᱟᱨᱵᱷᱤᱥᱤᱝ ᱨᱮᱱᱟᱜ ᱦᱚᱸ ᱟᱹᱱ ᱟᱹᱨᱤ ᱦᱚᱸ ᱵᱚᱫᱚᱞᱚᱜᱼᱟ, ᱡᱟᱦᱟᱸ ᱞᱮᱠᱟ ᱵᱟᱝᱢᱟ ᱵᱤᱢᱟ, LIC, toll tax ᱟᱨᱦᱚᱸ ᱮᱢᱟᱱ ᱛᱮᱢᱟᱱᱟᱜ᱾ ᱥᱮᱯᱴᱮᱢᱵᱚᱨ ᱨᱮᱱᱟᱜ ᱯᱩᱭᱞᱩ 1 ᱛᱟᱹᱨᱤᱠᱷ ᱨᱮ ᱡᱟᱹᱨᱤᱜᱼᱟ ᱜᱮᱥ ᱥᱤᱞᱤᱱᱰᱟᱨᱟᱜ ᱱᱟᱣᱟ ᱜᱚᱱᱚᱝ᱾ ᱵᱟᱹᱲᱛᱤ ᱫᱟᱲᱮᱭᱟᱜᱼᱟ ᱵᱷᱤᱱᱟᱹ ᱵᱷᱤᱱᱟᱹ ᱜᱮᱥ ᱥᱤᱞᱤᱱᱰᱟᱨᱟᱜ ᱜᱚᱱᱚᱝ ᱦᱚᱸ, ᱟᱨ ᱵᱟᱹᱲᱛᱤᱜᱼᱟ ᱴᱳᱞ ᱴᱮᱠᱥ ᱨᱮᱱᱟᱜ ᱜᱚᱱᱚᱝ ᱦᱚᱸ, ᱡᱟᱦᱟᱸ ᱠᱷᱟᱹᱛᱤᱨ ᱛᱮ ᱵᱟᱹᱲᱛᱤ ᱠᱟᱛᱮ ᱜᱚᱱᱚᱝ ᱮᱢ ᱦᱩᱭᱩᱜᱼᱟ ᱦᱤᱡᱩᱜ ᱥᱮᱱᱚᱜ ᱦᱚᱲ ᱠᱚᱣᱟᱜ᱾ ᱱᱤᱛ ᱨᱮᱱᱟᱜ ᱜᱚᱱᱚᱝ ᱦᱤᱥᱟᱹᱵ ᱛᱮ ᱮᱠᱥᱯᱨᱮᱥ ᱣᱮ ᱨᱮ ᱫᱟᱬᱟᱱᱤᱭᱟᱹ ᱦᱚᱲ ᱠᱚ ᱞᱟᱹᱜᱤᱫ ᱛᱮ ᱯᱟᱨ ᱠᱤᱞᱳᱢᱤᱴᱟᱨ ᱨᱮ 10 ᱯᱚᱭᱥᱟ ᱠᱟᱛᱮ ᱵᱟᱹᱲᱛᱤᱜᱼᱟ, ᱟᱨ ᱠᱚᱢᱟᱨᱥᱤᱭᱟᱞ ᱜᱟᱹᱰᱤ ᱠᱚ ᱞᱟᱹᱜᱤᱫ ᱛᱮ 52 ᱯᱚᱭᱥᱟ ᱯᱟᱨ ᱠᱤᱞᱳᱢᱤᱴᱟᱨ ᱦᱤᱥᱟᱹᱵ ᱛᱮ ᱴᱳᱞ ᱴᱮᱠᱥ ᱮᱢ ᱦᱩᱭᱩᱜ ᱛᱟᱠᱚᱣᱟ᱾